ᱡᱚᱦᱟᱨ ᱜᱮ ᱥᱟᱱᱟᱢ ᱠᱚ᱾ ᱥᱟᱶᱛᱟ ᱥᱟᱸᱫᱮᱥ ᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱜᱟᱞᱢᱟᱨᱟᱣ ᱟᱠᱷᱲᱟ ᱨᱮ ᱢᱤᱫ ᱜᱚᱢᱠᱮ ᱵᱚᱱ ᱧᱟᱢ ᱟᱠᱟᱫᱮᱭᱟ, ᱥᱩᱱᱤᱞ ᱢᱟᱱᱰᱤ ᱜᱚᱢᱠᱮ᱾ ᱱᱩᱭ ᱥᱟᱞᱟᱜ ᱜᱮ ᱟᱵᱚ ᱛᱮᱦᱮᱧᱟᱜ ᱵᱚᱱ ᱜᱟᱞᱢᱟᱨᱟᱣᱟ᱾ ᱢᱟᱱᱰᱤ ᱜᱚᱢᱠᱮ, ᱢᱟ ᱮᱱᱠᱷᱟᱱ ᱡᱚᱦᱟᱨ᱾ ᱦᱮᱸ, ᱡᱚᱦᱟᱨ ᱜᱮ᱾ ᱟᱪᱪᱷᱟ ᱢᱟᱱᱰᱤ ᱜᱚᱢᱠᱮ, ᱟᱢ ᱴᱷᱮᱱ ᱠᱩᱠᱞᱤ ᱫᱚ ᱱᱚᱣᱟ ᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱪᱮᱫᱟᱜ ᱢᱟᱹᱡᱷᱤ ᱯᱟᱨᱜᱟᱱᱟ ᱠᱚ ᱪᱮᱫᱟᱜ ᱠᱚ ᱡᱮᱨᱮᱫ ᱮᱫ ᱠᱚᱣᱟ? ᱱᱚᱣᱟ ᱤᱫᱤ ᱠᱟᱛᱮ ᱡᱩᱫᱤ ᱟᱢ ᱠᱷᱟᱴᱚ ᱢᱟᱪᱷᱟᱛᱮᱢ ᱞᱟᱹᱭᱟ᱾ ᱡᱚᱦᱟᱨ ᱜᱮ᱾ ᱱᱚᱣᱟ ᱤᱫᱤ ᱠᱟᱛᱮ ᱤᱧ ᱟᱹᱰᱤ ᱠᱷᱟᱴᱚ ᱢᱟᱪᱷᱟᱛᱮ ᱢᱤᱫ ᱵᱟᱨ ᱱᱚᱣᱟ ᱨᱮᱱᱟᱜ ᱠᱟᱨᱚᱱ ᱤᱧ ᱞᱟᱹᱭᱮᱫᱟ᱾ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱥᱟᱨᱱᱟ ᱫᱷᱚᱨᱚᱢ ᱠᱳᱰ ᱠᱚᱞᱚᱢ ᱥᱚᱨᱠᱟᱨ ᱡᱟᱛᱮ ᱮᱢᱟᱵᱚᱱ, ᱱᱚᱣᱟ ᱞᱟᱹᱜᱤᱫ ᱛᱮ ᱞᱟᱜᱟᱛᱟᱨ ᱟᱱᱫᱳᱞᱚᱱ ᱮ ᱫᱚᱦᱚᱭᱮᱫᱟ᱾ ᱱᱚᱣᱟ ᱨᱮ ᱥᱟᱱᱟᱢ ᱥᱚᱝᱜᱚᱴᱷᱚᱱ ᱠᱚ ᱥᱮ ᱢᱟᱹᱡᱷᱤ ᱯᱟᱨᱜᱟᱱᱟ ᱠᱚ ᱫᱩ ᱫᱮᱞᱟ ᱟᱠᱚ ᱠᱟᱱᱟ᱾ ᱢᱮᱱᱠᱷᱟᱱ ᱱᱚᱣᱟ ᱫᱩ ᱫᱮᱞᱟ ᱨᱮ ᱩᱱᱤ ᱜᱚᱲᱚ ᱵᱟᱝ ᱮᱢ ᱠᱟᱛᱮ ᱩᱱᱤ ᱠᱚ ᱵᱤᱨᱳᱫᱷ ᱠᱟᱱᱟ᱾ ᱟᱪᱪᱷᱟ᱾ ᱟᱫᱚ ᱦᱚᱸᱜᱼᱚᱭ ᱡᱮᱠᱚ ᱵᱤᱨᱳᱫᱷ ᱠᱟᱱᱟ, ᱱᱚᱣᱟ ᱠᱟᱨᱚᱱ ᱛᱮᱜᱮ ᱩᱱᱠᱩ ᱢᱟᱱᱮ ᱡᱟᱹᱯᱤᱫ ᱟᱠᱟᱫ ᱦᱚᱲ ᱞᱮᱠᱟ ᱱᱤᱛᱚᱜ ᱥᱟᱱᱟᱢ ᱫᱤᱥᱚᱢ ᱨᱮᱱ ᱢᱟᱹᱡᱷᱤ ᱯᱟᱨᱜᱟᱱᱟ ᱜᱮ ᱢᱮᱱᱟᱜ ᱟᱠᱟᱫ ᱠᱚᱣᱟ᱾ ᱟᱫᱚ ᱟᱹᱫᱤᱵᱟᱹᱥᱤ ᱥᱮᱸᱜᱮᱞ ᱚᱵᱷᱤᱡᱟᱱᱟᱜ ᱩᱫᱽᱫᱮᱥᱥᱚ ᱫᱚ ᱦᱩᱭᱩᱜ ᱠᱟᱱᱟ, ᱡᱟᱦᱟᱸᱭ ᱦᱚᱲ ᱦᱚᱦᱚ ᱠᱟᱛᱮ ᱡᱩᱫᱤ ᱵᱟᱭ ᱟᱸᱡᱚᱢᱟ, ᱩᱱᱤ ᱫᱚ ᱢᱟᱱᱮ ᱡᱮᱨᱮᱫ ᱠᱟᱛᱮ ᱵᱮᱨᱮᱫᱮ ᱦᱩᱭᱩᱜᱼᱟ᱾ ᱱᱚᱣᱟ ᱜᱮ ᱢᱮᱱ ᱞᱚᱠᱠᱷᱚ᱾ ᱟᱪᱪᱷᱟ᱾ ᱚᱱᱟ ᱞᱮᱠᱟᱛᱮ ᱟᱫᱚ ᱩᱱᱠᱩᱣᱟᱜ ᱯᱩᱛᱞᱟᱹ ᱵᱮᱱᱟᱣ ᱠᱟᱛᱮ ᱢᱟᱹᱡᱷᱤ ᱯᱟᱨᱜᱟᱱᱟ ᱧᱩᱛᱩᱢ ᱛᱮ ᱚᱱᱟ ᱯᱩᱛᱞᱟᱹ ᱫᱚ ᱡᱮᱨᱮᱫᱚᱜ ᱠᱟᱱᱟ᱾ ᱧᱮᱞᱚᱜᱚᱜ ᱠᱟᱱᱟ ᱥᱩᱫᱷᱩ ᱢᱟᱹᱡᱷᱤ ᱯᱟᱨᱜᱟᱱᱟ ᱫᱚ ᱵᱟᱝ, ᱛᱮᱦᱮᱧ ᱡᱩᱫᱤ ᱵᱚᱱ ᱧᱮᱞᱟ, ᱡᱟᱦᱟᱸᱭ ᱥᱚᱨᱠᱟᱨ ᱡᱩᱫᱤ ᱟᱵᱚᱣᱟᱜ ᱠᱟᱛᱷᱟ ᱵᱟᱭ ᱟᱸᱡᱚᱢ ᱮᱫᱟ, ᱥᱮ ᱞᱟᱹᱭ ᱠᱟᱛᱮᱫ ᱦᱚᱸ ᱵᱟᱭ ᱜᱩᱨᱩᱛᱛᱚᱣᱟᱜ ᱠᱟᱱᱟ, ᱦᱮᱸ᱾ ᱟᱫᱚ ᱩᱱᱠᱩ ᱥᱚᱨᱠᱟᱨ ᱦᱚᱸ ᱨᱟᱡᱽᱡᱚ ᱨᱮᱱ ᱢᱩᱠᱠᱷᱚᱢᱚᱱᱛᱨᱤ ᱥᱮ ᱥᱤᱮᱢ ᱠᱚᱣᱟᱜ ᱧᱩᱛᱩᱢ ᱥᱮ ᱯᱩᱛᱞᱟᱹ ᱵᱮᱱᱟᱣ ᱠᱟᱛᱮ ᱱᱩᱠᱩ ᱦᱚᱸ ᱪᱮᱛᱚᱱᱟ ᱮᱢᱟ ᱠᱚ ᱞᱟᱹᱜᱤᱫ ᱚᱱᱟ ᱯᱩᱛᱞᱟᱹ ᱡᱮᱨᱮᱫ ᱦᱩᱭᱩᱜ ᱠᱟᱱᱟ᱾ ᱟᱪᱪᱷᱟ᱾ ᱮᱵᱚᱝ ᱟᱹᱫᱤᱵᱟᱹᱥᱤ ᱥᱮᱸᱜᱮᱞ ᱚᱵᱷᱤᱡᱟᱱ ᱨᱟᱸᱪᱤ ᱨᱮᱱᱟᱜ ᱦᱟᱭᱠᱳᱨᱴ ᱦᱚᱸ ᱚᱱᱠᱟᱭ ᱡᱮᱨᱮᱫ ᱞᱮᱫᱟ᱾ ᱟᱪᱪᱷᱟ᱾ ᱱᱚᱣᱟ ᱠᱚᱫᱚ ᱥᱟᱱᱟᱢᱟᱜ ᱜᱮ ᱩᱱᱠᱩ ᱪᱮᱛᱚᱱᱟ ᱠᱚ ᱞᱟᱹᱜᱤᱫ ᱱᱚᱣᱟ ᱠᱟᱹᱢᱤ ᱦᱚᱨᱟ ᱫᱚ᱾ ᱟᱪᱪᱷᱟ᱾ ᱡᱮ ᱱᱩᱭᱟᱜ ᱩᱫᱽᱫᱮᱥᱥᱚ ᱫᱚ ᱥᱟᱱᱟᱢ ᱠᱚᱜᱮ ᱟᱵᱚ ᱡᱩᱢᱤᱫ ᱠᱟᱛᱮ ᱟᱵᱚᱣᱟᱜ ᱚᱫᱷᱤᱠᱟᱨ ᱵᱚᱱ ᱦᱟᱛᱟᱣᱟ ᱫᱮᱞᱟ, ᱚᱱᱟ ᱞᱟᱹᱜᱤᱫ ᱜᱮ ᱱᱩᱭ ᱱᱚᱣᱟ ᱥᱚᱝᱜᱚᱴᱷᱚᱱ ᱠᱷᱚᱱ ᱫᱚᱭ ᱦᱚᱦᱚ ᱮᱫᱟ᱾ ᱡᱮᱢᱚᱱ 2022 ᱨᱮ ᱨᱟᱸᱪᱤ ᱨᱮᱱᱟᱜ ᱢᱩᱨᱟᱵᱟᱫᱤ ᱨᱮ ᱥᱟᱱᱟᱢ ᱮᱢᱯᱤ, ᱮᱢᱮᱞᱮ ᱮᱵᱚᱝ ᱚᱸᱰᱮᱱᱤᱡ ᱥᱤᱨᱟᱹ ᱢᱚᱱᱛᱨᱤ ᱦᱮᱢᱚᱱᱛᱚ ᱥᱚᱨᱮᱱ ᱦᱚᱸᱭ ᱱᱮᱣᱛᱟ ᱞᱮᱫᱮᱭᱟ᱾ ᱟᱪᱪᱷᱟ᱾ ᱢᱮᱱᱠᱷᱟᱱ ᱚᱱᱟ ᱥᱚᱵᱷᱟ ᱫᱚ ᱚᱸᱰᱮᱱᱤᱡ ᱥᱤᱨᱟᱹ ᱢᱚᱱᱛᱨᱤ ᱢᱟᱱᱮ ᱵᱟᱦᱟᱱᱟ ᱩᱫᱩᱜ ᱠᱟᱛᱮ ᱚᱱᱟ ᱫᱚ ᱵᱟᱭ ᱦᱩᱭ ᱦᱚᱪᱚ ᱟᱫᱟ᱾ ᱟᱫᱚ ᱦᱚᱸᱜᱼᱚᱭ ᱡᱮ ᱱᱚᱝᱠᱟᱱᱟᱜ ᱜᱚᱲᱤᱢᱟᱹᱥᱤ ᱠᱷᱟᱹᱛᱤᱨ ᱜᱮ ᱱᱚᱣᱟ ᱯᱩᱛᱞᱟᱹ ᱡᱮᱨᱮᱫ ᱠᱟᱹᱢᱤ ᱦᱚᱨᱟ ᱫᱚ ᱵᱤᱥᱮᱥ ᱠᱚᱨᱮ ᱟᱹᱫᱤᱵᱟᱹᱥᱤ ᱥᱮᱸᱜᱮᱞ ᱚᱵᱷᱤᱡᱟᱱ ᱱᱚᱣᱟ ᱫᱚᱭ ᱦᱟᱛᱟᱣ ᱮᱫᱟ᱾ ᱟᱪᱪᱷᱟ ᱜᱚᱝᱠᱮ, ᱱᱚᱰᱮ ᱧᱮᱞᱚᱜ ᱠᱟᱱᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱵᱷᱟᱨᱚᱛ ᱥᱚᱨᱠᱟᱨ ᱥᱟᱶ ᱮ ᱞᱟᱹᱲᱦᱟᱹᱭᱮᱫᱟ, ᱥᱮᱸᱜᱮᱞ ᱚᱵᱷᱤᱡᱟᱱ ᱵᱤᱨᱳᱫᱷ ᱨᱮᱠᱚ ᱞᱟᱹᱲᱦᱟᱹᱭᱮᱫᱟ, ᱱᱚᱣᱟ ᱛᱤᱱᱟᱹᱜ ᱡᱚᱛᱷᱟᱛ? ᱱᱩᱠᱩ ᱢᱟ ᱟᱠᱚᱣᱟᱜ ᱚᱫᱷᱤᱠᱟᱨ ᱞᱟᱹᱜᱤᱫ ᱫᱚ ᱵᱟᱠᱚ ᱞᱟᱹᱲᱦᱟᱹᱭ ᱠᱟᱱᱟ᱾ ᱱᱩᱠᱩ ᱫᱚ ᱚᱫᱷᱤᱠᱟᱨ ᱞᱟᱹᱜᱤᱫ ᱫᱚ ᱥᱮᱸᱜᱮᱞ ᱚᱵᱷᱤᱡᱟᱱ ᱥᱮ ᱞᱟᱹᱲᱦᱟᱹᱭ ᱠᱟᱛᱮ ᱢᱟ ᱚᱫᱷᱤᱠᱟᱨ ᱫᱚ ᱵᱟᱝ ᱧᱟᱢᱚᱜᱼᱟ᱾ ᱱᱩᱠᱩ ᱢᱟ ᱦᱤᱥᱟᱹ ᱥᱩᱭᱟᱹ ᱠᱟᱨᱚᱱ ᱛᱮᱠᱚ ᱞᱟᱹᱲᱦᱟᱹᱭ ᱠᱟᱱᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱵᱟᱵᱚᱱ ᱧᱩᱛᱩᱢ ᱦᱚᱪᱚᱣᱟᱭᱟ᱾ ᱟᱪᱪᱷᱟ᱾ ᱮᱵᱚᱝ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱛᱟᱭᱚᱢ ᱫᱟᱨᱟᱢ ᱨᱮᱱᱟᱜ ᱥᱚᱝᱜᱚᱴᱷᱚᱱ ᱠᱟᱱᱟ᱾ ᱟᱪᱪᱷᱟ᱾ ᱟᱨ ᱟᱵᱚᱣᱟᱜ ᱫᱚ ᱦᱟᱱᱮ ᱛᱤᱥ ᱥᱮᱫᱟᱭ ᱥᱚᱝᱜᱚᱴᱷᱚᱱ ᱠᱟᱱᱟ᱾ ᱢᱟᱹᱡᱷᱤ ᱯᱟᱨᱜᱟᱱᱟ ᱥᱤᱥᱴᱮᱢ ᱫᱚ ᱟᱹᱰᱤ ᱥᱮᱫᱟᱭ ᱨᱮᱱᱟᱜ ᱠᱟᱱᱟ᱾ ᱟᱪᱪᱷᱟ ᱜᱚᱢᱠᱮ, ᱱᱚᱰᱮ ᱟᱨᱚᱧ ᱠᱩᱞᱤᱭᱮᱫ ᱢᱮᱭᱟ ᱡᱮ ᱢᱟᱹᱡᱷᱤ ᱯᱟᱨᱜᱟᱱᱟ ᱡᱟᱦᱟᱸ ᱟᱵᱚᱣᱟᱜ ᱥᱤᱥᱴᱮᱢ, ᱱᱚᱣᱟ ᱫᱚ ᱡᱟᱱᱟᱢ ᱠᱷᱚᱱ ᱜᱩᱡᱩᱜ ᱦᱟᱹᱵᱤᱡ ᱡᱮ ᱵᱷᱟᱸᱰᱟᱱ ᱵᱟ ᱥᱟᱱᱟᱢᱟᱜ ᱵᱷᱟᱞᱤ ᱵᱷᱟᱞᱤ ᱠᱚ ᱠᱟᱹᱢᱤᱭᱮᱫᱟ, ᱮᱱᱛᱮ ᱨᱮᱦᱚᱸ ᱪᱮᱫᱟᱜ ᱱᱩᱠᱩ ᱯᱤᱪᱷᱚᱱ ᱨᱮ ᱱᱚᱝᱠᱟ ᱡᱮᱨᱮᱫ ᱠᱟᱹᱢᱤ ᱦᱚᱨᱟ ᱫᱚ? ᱱᱚᱣᱟ ᱨᱮᱱᱟᱜ ᱠᱟᱨᱚᱱ ᱫᱚ ᱦᱩᱭᱩᱜ ᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱫᱚᱭ ᱱᱚᱰᱮᱭ ᱞᱟᱹᱭᱫᱟ ᱡᱮ ᱟᱵᱚᱣᱟᱜ ᱥᱚᱢᱟᱡᱽ ᱯᱚᱨᱤᱵᱚᱨᱛᱚᱱ ᱨᱮᱱᱟᱜ ᱫᱚᱨᱠᱟᱨ ᱢᱮᱱᱟᱜᱼᱟ, ᱥᱚᱢᱟᱡᱽ ᱟᱹᱨᱩ ᱯᱷᱮᱨᱟᱣ ᱨᱮᱱᱟᱜ ᱫᱚᱨᱠᱟᱨ ᱢᱮᱱᱟᱜᱼᱟ᱾ ᱚᱱᱟ ᱞᱮᱠᱟᱛᱮ ᱞᱟᱹᱭ ᱫᱟᱭ ᱡᱮ ᱟᱵᱚᱣᱟᱜ ᱥᱚᱢᱟᱡᱽ ᱨᱮ ᱡᱟᱦᱟᱸ ᱵᱟᱹᱲᱤᱡᱟᱜ ᱢᱮᱱᱟᱜᱼᱟ, ᱚᱱᱟ ᱫᱚ ᱨᱩᱢᱚᱜ ᱵᱩᱞᱚᱜ, ᱰᱟᱸᱰᱚᱢ ᱵᱟᱨᱚᱱ, ᱱᱚᱣᱟ ᱠᱚ ᱵᱟᱹᱜᱤ ᱠᱟᱛᱮ ᱟᱵᱚᱣᱟᱜ ᱡᱟᱦᱟᱸ ᱱᱟᱯᱟᱭ ᱰᱟᱦᱟᱨ ᱠᱟᱱᱟ, ᱚᱱᱟ ᱰᱟᱦᱟᱨ ᱛᱮᱵᱚᱱ ᱛᱟᱲᱟᱢᱟ᱾ ᱢᱤᱫ ᱠᱟᱛᱷᱟ ᱛᱮ, ᱢᱟᱨᱮ ᱰᱟᱦᱟᱨ ᱵᱟᱹᱜᱤ ᱠᱟᱛᱮ ᱱᱟᱣᱟ ᱰᱟᱦᱟᱨ ᱛᱮᱵᱚᱱ ᱛᱟᱲᱟᱢᱟ, ᱱᱚᱣᱟ ᱜᱮ ᱩᱱᱤᱭᱟᱜ ᱩᱫᱽᱫᱮᱥᱥᱚ ᱫᱚ᱾ ᱟᱪᱪᱷᱟ ᱜᱚᱝᱠᱮ, ᱟᱵᱚᱨᱮᱱ ᱱᱩᱠᱩ ᱢᱟᱹᱡᱷᱤ ᱯᱟᱨᱜᱟᱱᱟ ᱠᱚ ᱟᱵᱚ ᱱᱩᱱᱟᱹᱜ ᱠᱚ ᱠᱟᱹᱢᱤᱭᱮᱫᱟ, ᱵᱟᱯᱞᱟ ᱞᱟᱹᱭ ᱢᱮ, ᱵᱷᱟᱸᱰᱟᱱ ᱞᱟᱹᱭ ᱢᱮ, ᱪᱷᱟᱹᱴᱭᱟᱹᱨ ᱞᱟᱹᱭ ᱢᱮ, ᱱᱚᱜᱼᱚᱭ ᱡᱮ ᱱᱩᱱᱟᱹᱜ ᱟᱵᱚ ᱡᱟᱱᱟᱢ ᱠᱷᱚᱱ ᱟᱵᱚ ᱱᱚᱜᱼᱚᱭ ᱪᱷᱟᱹᱴᱭᱟᱹᱨ ᱠᱟᱛᱮ ᱱᱚᱝᱠᱟ ᱠᱚ ᱧᱩᱛᱩᱢᱮᱫ ᱵᱚᱱᱟ, ᱟᱫᱚ ᱱᱚᱣᱟ ᱤᱫᱤ ᱠᱟᱛᱮ ᱟᱢ ᱢᱟ ᱪᱮᱫ ᱮᱢ ᱞᱟᱹᱭᱟ? ᱱᱚᱣᱟ ᱤᱫᱤ ᱠᱟᱛᱮ ᱫᱚ ᱱᱚᱣᱟ ᱜᱤᱧ ᱞᱟᱹᱭᱟ ᱡᱮ ᱱᱚᱜᱼᱚᱭ ᱪᱷᱟᱹᱴᱭᱟᱹᱨ ᱨᱮᱱᱟᱜ ᱠᱟᱛᱷᱟ ᱜᱤᱧ ᱞᱟᱹᱭᱫᱟ᱾ ᱟᱪᱪᱷᱟ᱾ ᱢᱤᱫᱴᱟᱝ ᱢᱟᱹᱱᱢᱤᱭᱟᱜ ᱫᱚ ᱪᱷᱟᱹᱴᱭᱟᱹᱨ ᱜᱮ ᱡᱷᱚᱛᱚ ᱠᱷᱚᱱᱟᱜ ᱢᱟᱨᱟᱝ ᱨᱮᱱᱟᱜ ᱠᱟᱹᱢᱤ ᱠᱟᱱ ᱛᱟᱭᱟ᱾ ᱟᱪᱪᱷᱟ᱾ ᱟᱫᱚ ᱚᱱᱟ ᱞᱮᱠᱟᱛᱮ ᱪᱷᱟᱹᱴᱭᱟᱹᱨ ᱧᱩᱛᱩᱢ ᱛᱮ ᱧᱮᱞᱚᱜᱚᱜ ᱠᱟᱱᱟ, 15 ᱴᱩᱠᱩᱡ 20 ᱴᱩᱠᱩᱡ ᱦᱟᱺᱰᱤ ᱠᱚ ᱫᱚᱦᱚᱭᱮᱫᱟ᱾ ᱚᱱᱟ ᱥᱟᱶᱛᱮ ᱫᱤᱥᱚᱢ ᱠᱚᱨᱮᱱ ᱯᱮᱲᱟ ᱠᱚᱠᱚ ᱱᱮᱣᱛᱟ ᱡᱚᱱᱟᱜ ᱠᱟᱱᱟ᱾ ᱟᱪᱪᱷᱟ᱾ ᱟᱫᱚ ᱫᱤᱥᱚᱢ ᱨᱮᱱ ᱯᱮᱲᱟ ᱠᱚ ᱱᱮᱣᱛᱟ ᱠᱟᱛᱮᱫ ᱱᱚᱣᱟ ᱪᱷᱟᱹᱴᱭᱟᱹᱨ ᱧᱩᱛᱩᱢ ᱛᱮ ᱵᱚᱸᱜᱟ ᱵᱩᱨᱩ ᱠᱚ ᱥᱟᱨᱟᱣ ᱮᱫᱟ᱾ ᱟᱨ ᱚᱱᱟ ᱥᱟᱞᱟᱜ ᱛᱮ ᱱᱚᱣᱟ ᱦᱟᱺᱰᱤ ᱠᱚᱦᱚᱸ ᱠᱚ ᱧᱩ ᱡᱚᱢ ᱮᱫᱟ᱾ ᱟᱪᱪᱷᱟ᱾ ᱟᱫᱚ ᱱᱚᱰᱮ ᱟᱛᱳ ᱨᱮᱱ ᱢᱟᱹᱡᱷᱤ ᱢᱚᱬᱮ ᱦᱚᱲ ᱠᱚ ᱢᱮᱱᱟᱜ ᱠᱚᱣᱟ᱾ ᱟᱫᱚ ᱱᱩᱠᱩ ᱵᱷᱟᱸᱰᱟᱱ ᱨᱮ, ᱵᱟᱯᱞᱟ ᱨᱮ, ᱪᱷᱟᱹᱴᱭᱟᱹᱨ ᱨᱮᱫᱚ ᱠᱳᱱᱳ ᱟᱵᱚᱣᱟᱜ ᱥᱚᱢᱟᱡᱽ ᱟᱹᱨᱤ ᱛᱟᱞᱟ ᱛᱮᱫᱚ ᱠᱳᱱᱳ ᱠᱩᱲᱟᱹᱭ ᱫᱚ ᱵᱟᱹᱱᱩᱜ ᱛᱟᱠᱚᱣᱟ᱾ ᱟᱪᱪᱷᱟ᱾ ᱟᱫᱚ ᱱᱩᱠᱩᱣᱟᱜ ᱠᱩᱲᱟᱹᱭ ᱫᱚ ᱛᱮ ᱢᱤᱫ ᱯᱟᱛᱲᱟ ᱫᱟᱠᱟ ᱟᱨ ᱦᱟᱺᱰᱤ ᱟᱨ ᱯᱟᱹᱣᱨᱟᱹ ᱜᱮ ᱱᱩᱠᱩᱣᱟᱜ ᱠᱩᱲᱟᱹᱭ ᱫᱚ᱾ ᱟᱪᱪᱷᱟ, ᱟᱪᱪᱷᱟ᱾ ᱟᱫᱚ ᱚᱱᱟ ᱞᱮᱠᱟᱛᱮ ᱱᱩᱠᱩ ᱫᱚ ᱡᱟᱦᱟᱸᱭᱟᱜ ᱚᱲᱟᱜ ᱨᱮᱱ ᱵᱷᱟᱸᱰᱟᱱ ᱥᱮ ᱵᱟᱯᱞᱟ ᱥᱮ ᱪᱷᱟᱹᱴᱭᱟᱹᱨ ᱦᱩᱭᱩᱜ ᱠᱟᱱᱟ, ᱟᱫᱚ ᱩᱱᱤ ᱫᱚ ᱯᱟᱨᱥᱚᱱᱟᱞ ᱠᱟᱹᱴᱤᱡ ᱟᱞᱟᱫᱟ ᱛᱮ ᱮᱢᱟᱭᱟ ᱦᱟᱺᱰᱤ ᱯᱟᱹᱣᱨᱟᱹ, ᱱᱚᱝᱠᱟ ᱯᱟᱨᱥᱚᱱᱟᱞᱮ ᱩᱱᱠᱩ ᱠᱚᱫᱚᱭ ᱢᱟᱹᱱ ᱥᱟᱨᱦᱟᱣ ᱠᱚᱣᱟ᱾ ᱟᱪᱪᱷᱟ, ᱟᱪᱪᱷᱟ᱾ ᱟᱫᱚ ᱱᱚᱜᱼᱚᱭ ᱧᱮᱞᱚᱜᱚᱜ ᱠᱟᱱᱟ, ᱱᱩᱠᱩ ᱫᱚ ᱚᱱᱟ ᱦᱟᱺᱰᱤ ᱯᱟᱹᱣᱨᱟᱹ ᱧᱩ ᱵᱩᱞ ᱮᱱ ᱠᱷᱟᱱ ᱠᱚ, ᱟᱫᱚ ᱢᱩᱪᱟᱹᱫ ᱠᱟᱹᱢᱤ ᱫᱚ ᱵᱟᱝ ᱠᱚ ᱯᱩᱨᱟᱹᱣ ᱫᱟᱲᱮᱭᱟᱜᱼᱟ᱾ ᱟᱪᱪᱷᱟ᱾ ᱟᱫᱚ ᱱᱚᱰᱮ ᱫᱚ ᱯᱮᱲᱟ ᱯᱟᱹᱲᱦᱟᱹ ᱥᱮ ᱟᱛᱳ ᱨᱮᱱ ᱜᱩᱱᱤ ᱜᱩᱨᱤᱵ ᱠᱚ ᱟᱛᱮ ᱜᱮ ᱢᱩᱪᱟᱹᱫ ᱠᱟᱹᱢᱤ ᱫᱚᱠᱚ ᱥᱟᱨᱟᱣᱟ᱾ ᱟᱫᱚ ᱱᱚᱰᱮ ᱧᱮᱞᱚᱜᱚᱜᱼᱟ, ᱡᱚᱠᱷᱚᱱ ᱪᱷᱟᱹᱴᱭᱟᱹᱨ ᱚᱠᱛᱚ ᱫᱚ ᱩᱱᱠᱩ ᱢᱟᱹᱡᱷᱤ ᱢᱚᱬᱮ ᱦᱚᱲ ᱠᱚᱢᱟ ᱠᱚ ᱵᱩᱞ ᱮᱱᱟ᱾ ᱟᱫᱚ ᱛᱟᱦᱞᱮ ᱚᱱᱠᱟ ᱞᱮᱠᱟᱛᱮ ᱡᱚᱠᱷᱚᱱ ᱪᱷᱟᱹᱴᱭᱟᱹᱨ ᱦᱩᱭᱩᱜᱼᱟ, ᱦᱮᱸ, ᱢᱟᱱᱮ ᱧᱩᱛᱩᱢᱮ ᱦᱩᱭᱩᱜᱼᱟ᱾ ᱧᱩᱛᱩᱢᱮ ᱦᱩᱭᱩᱜᱼᱟ ᱟᱨᱠᱤ᱾ ᱦᱮᱸ᱾ ᱧᱩᱛᱩᱢ ᱞᱟᱹᱭ, ᱪᱷᱟᱹᱴᱭᱟᱹᱨ ᱛᱟᱭ ᱦᱩᱭᱩᱜᱼᱟ ᱥᱮ, ᱱᱩᱭ ᱫᱚ ᱪᱮᱫ ᱵᱚᱱ ᱧᱩᱛᱩᱢᱮᱭᱟ᱾ ᱟᱪᱪᱷᱟ, ᱟᱪᱪᱷᱟ᱾ ᱟᱫᱚ ᱱᱚᱣᱟ ᱡᱚᱠᱷᱚᱱ ᱠᱚ ᱞᱟᱹᱭᱟ, ᱢᱟ ᱪᱮᱫ ᱵᱚᱱ ᱧᱩᱛᱩᱢᱮᱭᱟ, ᱪᱮᱫ ᱵᱚᱱ ᱧᱩᱛᱩᱢᱮᱭᱟ, ᱟᱫᱚ ᱩᱱ ᱚᱠᱛᱚ ᱢᱟ ᱢᱟᱹᱡᱷᱤ ᱜᱚᱰᱮᱛ ᱢᱟᱠᱚ ᱵᱩᱞ ᱟᱠᱟᱱᱟ᱾ ᱦᱮᱸ᱾ ᱟᱫᱚ ᱩᱱᱫᱚ ᱟᱵᱚᱣᱟᱜ ᱥᱚᱢᱟᱡᱽ ᱨᱮ ᱠᱤᱪᱷᱩ ᱪᱷᱟᱹᱛᱤᱠ ᱡᱟᱹᱛᱤ ᱠᱚᱦᱚᱸ ᱠᱚ ᱛᱟᱦᱮᱱ ᱜᱮᱭᱟ ᱛᱚ᱾ ᱦᱮᱸ᱾ ᱟᱫᱚ ᱩᱱ ᱚᱠᱛᱚ ᱩᱱᱤ ᱪᱷᱟᱹᱛᱤᱠ ᱡᱟᱹᱛᱤ ᱜᱮᱭ ᱢᱮᱱ ᱜᱚᱫᱟ ᱡᱮ, "ᱤᱧ ᱛᱟᱦᱞᱮ ᱢᱤᱫᱴᱟᱝ ᱧᱩᱛᱩᱢᱤᱧ ᱞᱟᱹᱭ ᱮᱫᱟ᱾" ᱟᱪᱪᱷᱟ᱾ ᱟᱫᱚ ᱩᱱᱤ ᱫᱚ ᱟᱠᱚᱨᱮᱱ ᱪᱷᱟᱹᱛᱤᱠ ᱡᱟᱹᱛᱤ ᱨᱮᱱ ᱡᱟᱦᱟᱸᱭ ᱵᱚᱸᱜᱟ ᱠᱟᱱᱟ ᱠᱚ, ᱩᱱᱠᱩᱣᱟᱜ ᱧᱩᱛᱩᱢᱮ ᱞᱟᱹᱭ ᱠᱮᱫᱟ᱾ ᱟᱪᱪᱷᱟ᱾ ᱟᱫᱚ ᱩᱱᱠᱩᱣᱟᱜ ᱧᱩᱛᱩᱢ ᱫᱚ ᱦᱚᱭᱛᱳᱭ ᱞᱟᱹᱭ ᱠᱮᱫᱟ, ᱟᱭᱟᱜ ᱤᱪᱪᱷᱟᱹ ᱛᱮ ᱡᱟᱦᱟᱸᱴᱟᱜ ᱜᱮ ᱢᱤᱫᱴᱟᱝ ᱵᱚᱸᱜᱟ ᱧᱩᱛᱩᱢᱮ ᱪᱷᱟᱹᱴᱭᱟᱹᱨ ᱠᱮᱫᱟ᱾ ᱟᱫᱚ ᱩᱱᱠᱩ ᱫᱚ ᱧᱮᱞ ᱢᱮ, ᱱᱩᱠᱩ ᱟᱭᱢᱟ ᱵᱚᱸᱜᱟ ᱠᱚ ᱢᱮᱱᱟᱜ ᱠᱚᱛᱟ ᱠᱚᱣᱟ, ᱞᱚᱠᱠᱷᱤ, ᱥᱚᱨᱚᱥᱚᱛᱤ, ᱠᱟᱨᱛᱤᱠ, ᱜᱚᱬᱮᱥ᱾ ᱟᱪᱪᱷᱟ᱾ ᱟᱨᱚ ᱱᱚᱝᱠᱟᱱ ᱟᱭᱢᱟ ᱠᱚᱜᱮ, ᱫᱩᱨᱜᱟᱹ, ᱟᱹᱰᱤ ᱨᱚᱠᱚᱢ ᱦᱚᱨᱤ ᱴᱚᱨᱤ, ᱱᱩᱭ ᱟᱭᱢᱟ ᱚᱱᱠᱟᱱ ᱵᱚᱸᱜᱟ ᱢᱮᱱᱟᱜ ᱠᱚᱣᱟ᱾ ᱦᱮᱸ᱾ ᱟᱫᱚ ᱛᱟᱦᱞᱮ ᱩᱱᱤ ᱫᱚ ᱩᱱ ᱚᱠᱛᱚ ᱫᱚ ᱦᱚᱭᱛᱚ ᱢᱟᱱᱮ ᱛᱟᱦᱞᱮ ᱟᱫᱚ ᱠᱩᱲᱤ ᱜᱤᱫᱽᱨᱟᱹ ᱠᱷᱟᱱ ᱮ ᱧᱩᱛᱩᱢ ᱠᱮᱫᱮᱭᱟ ᱞᱚᱠᱠᱷᱤ ᱛᱟᱱᱟ᱾ ᱟᱪᱪᱷᱟ᱾ ᱟᱨ ᱠᱚᱲᱟ ᱜᱤᱫᱽᱨᱟᱹ ᱠᱷᱟᱱ ᱦᱚᱭᱛᱚ ᱧᱩᱛᱩᱢ ᱠᱮᱫᱮᱭᱟ ᱜᱚᱱᱮᱥ ᱛᱟᱱᱟ, ᱵᱟᱝᱠᱷᱟᱱ ᱫᱚ ᱱᱩᱭ ᱪᱤᱞᱤ ᱠᱚ ᱢᱮᱛᱟᱭᱟ, ᱠᱟᱨᱛᱤᱠ᱾ ᱟᱪᱪᱷᱟ᱾ ᱟᱨ ᱵᱟᱠᱷᱟᱱ ᱦᱚᱨᱤ, ᱦᱚᱸᱜᱼᱚ ᱱᱚᱝᱠᱟᱱᱟᱜ ᱧᱩᱛᱩᱢ ᱠᱮᱫ ᱠᱚᱣᱟ᱾ ᱟᱫᱚ ᱦᱚᱸᱜᱼᱚᱭ ᱡᱮ ᱱᱩᱠᱩ ᱠᱚᱣᱟᱜ ᱚᱱᱟ ᱧᱩᱛᱩᱢ, ᱵᱚᱸᱜᱟ ᱧᱩᱛᱩᱢ ᱛᱮᱜᱮ ᱱᱤᱛᱚᱜ ᱟᱵᱚ ᱵᱷᱟᱨᱚᱛ ᱫᱤᱥᱚᱢ ᱨᱮ ᱡᱩᱫᱤᱢ ᱧᱮᱞᱟ, 70% ᱥᱟᱱᱛᱟᱲ ᱥᱚᱢᱟᱡᱽ ᱨᱮᱱ ᱢᱟᱹᱱᱢᱤᱭᱟᱜ ᱧᱩᱛᱩᱢ ᱜᱮ ᱢᱟᱱᱮ ᱪᱷᱟᱹᱛᱤᱠ ᱠᱚᱣᱟᱜ ᱵᱚᱸᱜᱟ ᱧᱩᱛᱩᱢ ᱛᱮ ᱧᱩᱛᱩᱢ ᱠᱟᱱᱟ ᱠᱚ᱾ ᱟᱪᱪᱷᱟ᱾ ᱟᱫᱚ ᱩᱱᱤ ᱫᱚ ᱫᱚᱥᱟᱨ ᱦᱤᱞᱳᱜ ᱡᱚᱠᱷᱚᱱ ᱠᱚ ᱠᱩᱞᱤᱭᱮ ᱠᱟᱱᱟ, ᱢᱟᱹᱡᱷᱤ ᱵᱟᱵᱟ, ᱛᱟᱦᱞᱮ ᱯᱷᱟᱱᱱᱟᱭᱤᱡ ᱜᱤᱫᱽᱨᱟᱹ ᱦᱚᱞᱟ ᱩᱱᱤᱭᱟᱜ ᱧᱩᱛᱩᱢ ᱫᱚ ᱪᱮᱫ ᱵᱚᱱ ᱫᱚᱦᱚ ᱠᱮᱫ ᱛᱟᱭᱟ? ᱦᱮᱸ, ᱪᱷᱟᱹᱴᱭᱟᱹᱨ ᱦᱩᱭᱮᱱ ᱡᱟᱦᱟᱸ᱾ ᱟᱫᱚ ᱩᱱᱤ ᱢᱟ ᱩᱛᱛᱚᱨ ᱞᱮᱠᱟᱛᱮ ᱞᱟᱹᱭ ᱫᱟ, ᱮᱭᱟ ᱵᱟᱹᱵᱩ, ᱤᱧ ᱫᱚ ᱠᱟᱹᱴᱤᱡ ᱤᱧ ᱧᱩ ᱵᱟᱹᱲᱛᱤ ᱠᱮᱫᱟ, ᱟᱫᱚ ᱠᱟᱹᱴᱤᱡ ᱤᱧ ᱚᱱᱟ ᱠᱟᱹᱢᱤ ᱢᱩᱪᱟᱹᱫ ᱫᱷᱟᱹᱨᱤᱡ ᱫᱚ ᱵᱟᱹᱧ ᱯᱩᱨᱚᱱ ᱫᱟᱲᱮᱭᱟᱫᱟ᱾ ᱟᱪᱪᱷᱟ᱾ ᱟᱫᱚ ᱦᱟᱸᱜ ᱠᱷᱟᱱ ᱵᱟᱰᱟᱭ ᱦᱩᱭᱩᱜ ᱛᱤᱧᱟ ᱠᱷᱟᱱ, ᱚᱠᱟ ᱞᱮᱠᱟ ᱠᱚ ᱪᱷᱟᱹᱴᱭᱟᱹᱨ ᱠᱟᱫᱮᱭᱟ᱾ ᱟᱪᱪᱷᱟ᱾ ᱟᱫᱚ ᱦᱚᱸᱜᱼᱚ ᱱᱚᱣᱟ ᱪᱮᱫ ᱠᱚ ᱧᱩᱛᱩᱢ ᱠᱟᱫᱮᱭᱟ ᱟᱨᱠᱤ᱾ ᱟᱪᱪᱷᱟ᱾ ᱟᱫᱚ ᱦᱚᱸᱜᱼᱚᱭ ᱡᱮ ᱛᱟᱦᱞᱮ ᱦᱟᱺᱰᱤ, ᱱᱚᱜᱼᱚᱭ ᱡᱮ ᱦᱟᱺᱰᱤ ᱱᱩᱱᱟᱹᱜ ᱵᱟᱹᱲᱤᱡ ᱮ ᱠᱟᱹᱢᱤ ᱠᱮᱫᱟ, ᱩᱱᱤ ᱵᱷᱟᱞᱮ ᱵᱷᱟᱞᱮ ᱦᱚᱲ ᱚᱱᱟᱭ ᱧᱩ ᱠᱮᱫ ᱛᱮ ᱚᱱᱟ ᱠᱟᱹᱢᱤ ᱵᱟᱭ ᱯᱩᱨᱚᱱ ᱞᱮᱫᱟ᱾ ᱠᱟᱹᱢᱤ ᱨᱮᱱᱟᱜ ᱢᱩᱪᱟᱹᱫ ᱫᱚ ᱵᱟᱭ ᱧᱮᱞ ᱥᱟᱢᱴᱟᱣ ᱫᱟᱲᱮᱭᱟᱫᱟ᱾ ᱟᱪᱪᱷᱟ᱾ ᱛᱟᱦᱞᱮ ᱱᱚᱰᱮ ᱧᱮᱞᱚᱜᱚᱜ ᱠᱟᱱᱟ, ᱦᱟᱺᱰᱤ ᱫᱚ ᱟᱵᱚᱣᱟᱜ ᱥᱚᱢᱟᱡᱽ ᱨᱮ ᱟᱹᱰᱤ ᱢᱟᱨᱟᱝ ᱠᱷᱚᱛᱤᱠᱟᱨᱚᱠ ᱡᱤᱱᱤᱥ ᱠᱟᱱᱟ, ᱢᱟᱱᱮ ᱥᱚᱝᱥᱟᱨ ᱱᱟᱥᱟᱣ ᱡᱤᱱᱤᱥ ᱠᱟᱱᱟ ᱦᱟᱺᱰᱤ ᱫᱚ᱾ ᱮᱵᱚᱝ ᱥᱚᱝᱥᱟᱨ ᱨᱮ ᱚᱥᱟᱱᱛᱤ ᱥᱨᱤᱥᱴᱤᱭᱟ᱾ ᱟᱪᱪᱷᱟ᱾ ᱱᱚᱣᱟ ᱦᱟᱺᱰᱤ ᱫᱚ᱾ ᱟᱪᱪᱷᱟ᱾ ᱟᱨ ᱚᱱᱟ ᱛᱮᱜᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚᱭ ᱞᱟᱹᱭᱫᱟ ᱡᱮ ᱦᱟᱺᱰᱤ ᱵᱟᱝ ᱪᱚᱰᱚᱨ ᱠᱟᱛᱮ ᱵᱮᱨᱮᱞ ᱫᱟᱜ ᱵᱚᱱ ᱪᱚᱰᱚᱨᱟ᱾ ᱢᱟᱱᱰᱤ ᱜᱚᱢᱠᱮ, ᱱᱚᱣᱟ ᱫᱤᱥ ᱦᱩᱫᱤᱥ ᱵᱟᱲᱟᱭ ᱦᱚᱪᱚ ᱠᱮᱫ ᱞᱮᱭᱟ, ᱱᱚᱣᱟ ᱞᱟᱹᱜᱤᱫ ᱫᱚ ᱟᱹᱰᱤ ᱥᱟᱨᱦᱟᱣ᱾ ᱟᱨ ᱢᱟ ᱮᱱᱠᱷᱟᱱ ᱱᱚᱣᱟ ᱛᱮᱦᱮᱧ ᱥᱟᱶᱛᱟ ᱥᱟᱸᱫᱮᱥ ᱤᱭᱩᱴᱩᱵᱽ ᱪᱮᱱᱮᱞ ᱨᱮ ᱡᱚᱯᱲᱟᱣ ᱠᱟᱛᱮ ᱟᱹᱰᱤ ᱫᱟᱢᱟᱱ ᱠᱟᱛᱷᱟᱢ ᱞᱟᱹᱭ ᱟᱸᱡᱚᱢ ᱠᱮᱫᱟ᱾ ᱟᱨ ᱱᱚᱝᱠᱟ ᱜᱮ ᱡᱮᱱᱚ ᱫᱤᱥ ᱦᱩᱫᱤᱥ ᱮᱢ ᱤᱫᱤ ᱛᱟᱵᱚᱱ ᱢᱮ᱾ ᱱᱚᱣᱟ ᱠᱚ ᱢᱮᱱ ᱵᱟᱲᱟ ᱠᱟᱛᱮ ᱜᱮ ᱛᱮᱦᱮᱧᱟᱜ ᱜᱟᱞᱚᱪ ᱟᱠᱷᱲᱟ ᱫᱚ ᱱᱚᱰᱮ ᱜᱤᱧ ᱢᱩᱪᱟᱹᱫ ᱮᱫᱟ᱾ ᱢᱟ ᱮᱱᱠᱷᱟᱱ ᱡᱚᱦᱟᱨ᱾ ᱢᱟ ᱮᱱᱠᱷᱟᱱ ᱡᱚᱦᱟᱨ᱾